ᱥᱟᱱᱛᱟᱲᱤ NET SET, WB SSC, WB TET, P TET YouTube ᱯᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱢᱤᱫᱴᱟᱝ ᱱᱟᱣᱟ ᱜᱟᱞᱢᱟᱨᱟᱣ ᱛᱮᱱᱟᱜ ᱴᱚᱯᱤᱠ ᱫᱚ ᱦᱩᱭᱩᱜ ᱠᱟᱱᱟ ᱡᱮ ᱱᱚᱰᱮ ᱯᱮ ᱧᱮᱞ ᱧᱟᱢ ᱮᱫᱟ, ᱡᱟᱦᱟᱸ ᱫᱚ ᱦᱩᱭᱩᱜ ᱠᱟᱱᱟ ᱯᱟᱵᱽᱞᱤᱠ ᱱᱳᱴᱤᱥ 16 ᱱᱚᱵᱷᱮᱢᱵᱚᱨ 2023, ᱦᱮᱸ, ᱱᱮᱥᱱᱟᱞ ᱴᱮᱥᱴᱤᱝ ᱮᱡᱮᱱᱥᱤ ᱟᱨ ᱵᱤᱥᱥᱚᱵᱤᱫᱽᱫᱟᱞᱚᱭ ᱚᱱᱩᱫᱟᱱ ᱟᱭᱳᱜᱽ᱾ ᱱᱚᱣᱟ ᱢᱤᱫᱴᱟᱝ ᱥᱟᱵᱡᱮᱠᱴ ᱪᱮᱫ ᱠᱚ ᱞᱟᱹᱭ ᱦᱚᱪᱚᱭᱮᱫᱟ, Examination Schedule for UGC NET December 2023, ᱟᱨᱡᱤ ᱨᱤᱠᱚᱜᱱᱟᱭᱡᱮᱥᱚᱱ᱾ ᱱᱚᱰᱮ ᱧᱮᱞᱚᱜ ᱠᱟᱱᱟ ᱡᱮ the National Testing Agency, NTA, is conducting the UGC National Eligibility Test June for Assistant Professor and Junior Research Fellowship and Assistant Professor in Computer Based Test mode. Subject wise schedule UGC NET December 2023 is available in Annexure 1. The notification regarding anonymity of CT exam center will be displayed in NTA website, UGC NET, ᱱᱚᱣᱟ ᱣᱮᱵᱥᱟᱭᱤᱴ ᱨᱮ prior of 10 day of examination. Candidate are also advised to visit the NTA website and ᱱᱚᱣᱟ ᱢᱮᱱᱟᱜ ᱟᱠᱟᱫᱟ ᱯᱷᱚᱨ ᱯᱷᱤᱭᱩᱪᱟᱨ ᱯᱷᱟᱨᱫᱟᱨ, ᱵᱤᱥᱮᱥ ᱠᱤᱪᱷᱩ ᱪᱮᱫ ᱵᱟᱹᱱᱩᱜ ᱟᱠᱟᱫᱟ᱾ ᱛᱟᱨ ᱢᱟᱱᱮ ᱱᱚᱣᱟ ᱫᱚᱠᱚ ᱞᱟᱹᱭ ᱦᱚᱪᱚ ᱟᱠᱟᱫᱟ ᱡᱮ ᱱᱚᱣᱟ ᱱᱳᱴᱤᱥ ᱫᱚ 16 ᱱᱚᱵᱷᱮᱢᱵᱚᱨ ᱨᱮ ᱯᱟᱵᱽᱞᱤᱥ ᱠᱟᱱᱟ᱾ ᱟᱨ ᱱᱚᱣᱟ ᱱᱳᱴᱤᱥ ᱛᱟᱞᱟᱛᱮ ᱵᱟᱰᱟᱭ ᱦᱚᱪᱚ ᱦᱩᱭᱩᱜ ᱠᱟᱱᱟ ᱡᱮ ᱱᱮᱥᱱᱟᱞ ᱡᱟᱦᱟᱸ ᱴᱮᱥᱴᱤᱝ ᱮᱡᱮᱱᱥᱤ, ᱚᱱᱟ ᱫᱚ ᱡᱟᱦᱟᱸ ᱱᱮᱴ ᱯᱚᱨᱤᱠᱠᱷᱟ ᱢᱮᱱᱟᱜ ᱟᱠᱟᱫᱟ, ᱚᱱᱟ ᱱᱮᱴ ᱯᱚᱨᱤᱠᱠᱷᱟ ᱨᱮᱱᱟᱜ ᱢᱤᱫᱴᱟᱝ ᱯᱷᱟᱥᱴ ᱥᱤᱯᱴ, ᱥᱮᱠᱮᱱᱰ ᱥᱤᱯᱴ ᱡᱟᱦᱟᱸ ᱠᱚ ᱯᱚᱨᱤᱠᱠᱷᱟ ᱦᱩᱭᱩᱜ ᱠᱟᱱᱟ, ᱡᱟᱦᱟᱸ ᱥᱟᱵᱡᱮᱠᱴ ᱪᱮᱛᱟᱱ ᱨᱮ, ᱚᱱᱟ ᱠᱚᱨᱮᱱᱟᱜ ᱢᱤᱫᱴᱟᱝ ᱮᱰᱢᱤᱴ ᱠᱟᱨᱰ ᱰᱟᱣᱩᱱᱞᱳᱰᱚᱜ ᱠᱟᱱᱟ ᱮᱵᱚᱝ ᱚᱱᱟ ᱮᱰᱢᱤᱴ ᱠᱟᱨᱰ ᱨᱮᱜᱮ ᱛᱟᱦᱮᱱ ᱠᱟᱱᱟ ᱥᱮ ᱚᱱᱟ ᱵᱟᱰᱟᱭ ᱧᱟᱢᱚᱜ ᱠᱟᱱᱟ ᱡᱮ ᱪᱮᱫ ᱪᱮᱫ ᱥᱟᱵᱡᱮᱠᱴ ᱚᱠᱟ ᱚᱠᱟ ᱛᱟᱹᱨᱤᱠᱷ ᱨᱮ ᱢᱮᱱᱟᱜ ᱟᱠᱟᱫᱟ, ᱚᱱᱟ ᱤᱫᱤ ᱠᱟᱛᱮ ᱱᱚᱣᱟ ᱱᱳᱴᱤᱥ ᱫᱚᱠᱚ ᱮᱢ ᱟᱠᱟᱫᱟ᱾ ᱛᱟᱨᱯᱚᱨᱮ ᱞᱟᱛᱟᱨ ᱨᱮᱵᱚᱱ ᱧᱮᱞᱟ, ᱞᱟᱛᱟᱨ ᱨᱮ ᱪᱟᱞᱟᱣ ᱞᱮᱱᱠᱷᱟᱱ ᱞᱟᱛᱟᱨ ᱨᱮ ᱢᱮᱱᱟᱜ ᱟᱠᱟᱫᱟ ᱡᱮ ᱱᱚᱰᱮ ᱠᱚ ᱞᱟᱹᱭ ᱦᱚᱪᱚᱭᱮᱫᱟ ᱡᱮ ᱱᱚᱜᱼᱚᱭ ᱡᱮᱢᱚᱱ Schedule of UGC NET December 2023, annexure, ᱦᱮᱸ, ᱥᱟᱵᱡᱮᱠᱴ ᱱᱮᱢ ᱟᱨ ᱥᱤᱯᱴ, ᱚᱠᱟ ᱥᱤᱯᱴ ᱨᱮ ᱪᱮᱫ ᱪᱮᱫ ᱥᱟᱵᱡᱮᱠᱴ ᱠᱚ ᱦᱩᱭᱩᱜ ᱠᱟᱫᱟ, ᱛᱤᱱᱟᱹᱜ ᱥᱤᱯᱴ ᱦᱮᱱᱟᱜ ᱟᱠᱟᱫᱟ, ᱚᱱᱟ ᱞᱮᱠᱟᱛᱮ ᱚᱱᱟ ᱥᱟᱵᱡᱮᱠᱴ ᱠᱚ ᱨᱮᱱᱟᱜ ᱵᱤᱱᱤᱰ ᱦᱩᱭᱩᱜᱼᱟ᱾ ᱤᱝᱞᱤᱥ ᱢᱮᱱᱟᱜ ᱟᱠᱟᱫᱟ, ᱡᱟᱦᱟᱸ ᱫᱚ ᱥᱟᱵᱡᱮᱠᱴ ᱠᱳᱰ ᱢᱮᱱᱟᱜ ᱟᱠᱟᱫᱟ, ᱮᱠᱡᱟᱢ ᱰᱮᱴ ᱢᱮᱱᱟᱜ ᱟᱠᱟᱫᱟ᱾ ᱮᱠᱡᱟᱢ ᱰᱮᱴ ᱦᱩᱭᱩᱜ ᱠᱟᱱᱟ 6 ᱛᱟᱹᱨᱤᱠᱷ ᱠᱷᱚᱱ ᱱᱚᱣᱟ ᱡᱟᱦᱟᱸ ᱱᱮᱴ ᱯᱚᱨᱤᱠᱠᱷᱟ, ᱚᱱᱟ ᱫᱚ ᱠᱤᱱᱛᱩ ᱮᱛᱚᱦᱚᱵᱚᱜ ᱠᱟᱱᱟ 6 ᱛᱟᱹᱨᱤᱠᱷ ᱠᱷᱚᱱᱟᱜ᱾ 6 ᱛᱟᱹᱨᱤᱠᱷ ᱠᱷᱚᱱ ᱮᱛᱚᱦᱚᱵᱚᱜ ᱠᱟᱱᱟ᱾ ᱟᱨ 6 ᱛᱟᱹᱨᱤᱠᱷ ᱨᱮᱫᱚ ᱚᱠᱟ ᱚᱠᱟ ᱥᱟᱵᱡᱮᱠᱴ ᱠᱚ ᱢᱮᱱᱟᱜ ᱟᱠᱟᱫᱟ, ᱚᱱᱟ ᱦᱚᱸ ᱱᱚᱰᱮ ᱠᱤᱱᱛᱩ ᱧᱮᱞ ᱧᱟᱢᱚᱜ ᱠᱟᱱᱟ᱾ 1, 2, 3, 4, ᱢᱚᱴᱟᱢᱩᱴᱤ 13ᱴᱤ ᱥᱟᱵᱡᱮᱠᱴ ᱢᱮᱱᱟᱜ ᱟᱠᱟᱫᱟ 6 ᱛᱟᱹᱨᱤᱠᱷ ᱨᱮᱜᱮ᱾ ᱛᱟᱯᱚᱨᱮ ᱱᱚᱰᱮ ᱧᱮᱞᱚᱜ ᱠᱟᱱᱟ ᱥᱤᱯᱴ ᱞᱮᱠᱟᱛᱮ ᱵᱟᱨᱭᱟ ᱢᱮᱱᱟᱜ ᱟᱠᱟᱫᱟ, ᱥᱤᱯᱴ 1 ᱟᱨ ᱥᱤᱯᱴ 2 ᱨᱮ ᱪᱮᱫ ᱪᱮᱫ ᱥᱟᱵᱡᱮᱠᱴ ᱦᱩᱭᱩᱜ ᱠᱟᱱᱟ, ᱚᱱᱟ ᱵᱚᱱ ᱧᱮᱞᱟ᱾ ᱤᱝᱞᱤᱥ ᱢᱮᱱᱟᱜ ᱟᱠᱟᱫᱟ, ᱦᱤᱱᱫᱩ ᱥᱴᱟᱰᱤᱡᱽ ᱢᱮᱱᱟᱜ ᱟᱠᱟᱫᱟ, ᱰᱩᱜᱽᱨᱤ ᱢᱮᱱᱟᱜ ᱟᱠᱟᱫᱟ, ᱥᱯᱮᱱᱤᱥ ᱢᱮᱱᱟᱜ ᱟᱠᱟᱫᱟ, ᱨᱩᱥᱤᱭᱟᱱ ᱢᱮᱱᱟᱜ ᱟᱠᱟᱫᱟ, ᱯᱟᱨᱥᱤᱭᱟᱱ ᱢᱮᱱᱟᱜ ᱟᱠᱟᱫᱟ, ᱠᱚᱢᱯᱟᱨᱮᱴᱤᱵᱷ ᱥᱴᱟᱰᱤ ᱚᱯᱷ ᱨᱤᱞᱤᱡᱤᱭᱟᱱᱥ ᱢᱮᱱᱟᱜ ᱟᱠᱟᱫᱟ, ᱠᱚᱝᱠᱚᱱᱤ ᱢᱮᱱᱟᱜ ᱟᱠᱟᱫᱟ, ᱦᱤᱥᱴᱨᱤ ᱢᱮᱱᱟᱜ ᱟᱠᱟᱫᱟ, ᱟᱨ ᱢᱚᱱᱤᱯᱩᱨᱤ ᱢᱮᱱᱟᱜ ᱟᱠᱟᱫᱟ, ᱡᱟᱨᱢᱟᱱ ᱢᱮᱱᱟᱜ ᱟᱠᱟᱫᱟ, ᱯᱨᱟᱠᱨᱤᱛ ᱢᱮᱱᱟᱜ ᱟᱠᱟᱫᱟ ᱟᱨ ᱥᱤᱱᱫᱷᱤ᱾ ᱟᱪᱪᱷᱟ, ᱱᱚᱣᱟ ᱫᱚ ᱠᱟᱹᱴᱤᱡ ᱵᱟᱹᱲᱛᱤ ᱦᱩᱭᱱᱟ᱾ ᱚᱱᱟ ᱫᱚ ᱦᱤᱥᱴᱨᱤ, ᱢᱚᱱᱤᱯᱩᱨᱤ, ᱡᱟᱨᱢᱟᱱ, ᱯᱨᱟᱠᱨᱤᱛ ᱟᱨ ᱥᱤᱱᱫᱷᱤ, ᱱᱚᱣᱟ ᱫᱚ ᱠᱤᱱᱛᱩ ᱥᱮᱠᱮᱱᱰ ᱥᱤᱯᱴ ᱨᱮ ᱦᱩᱭᱩᱜ ᱠᱟᱫᱟ᱾ ᱡᱮᱦᱮᱛᱩ ᱱᱮᱴ ᱯᱚᱨᱤᱠᱠᱷᱟ ᱫᱚ ᱵᱟᱨᱭᱟ ᱥᱤᱯᱴ ᱨᱮ ᱢᱤᱫ ᱫᱤᱱ ᱛᱮᱜᱮ ᱦᱩᱭᱩᱜ ᱠᱟᱫᱟ, ᱛᱟᱨ ᱢᱚᱫᱽᱫᱷᱮ ᱚᱠᱟ ᱚᱠᱟ ᱥᱟᱵᱡᱮᱠᱴ ᱫᱚ ᱯᱷᱟᱥᱴ ᱥᱤᱯᱴ, ᱚᱠᱟ ᱫᱚ ᱥᱮᱠᱮᱱᱰ ᱥᱤᱯᱴ᱾ ᱥᱮᱠᱮᱱᱰ ᱥᱤᱯᱴ ᱨᱮᱫᱚ ᱱᱚᱣᱟ ᱠᱚ ᱥᱟᱵᱡᱮᱠᱴ ᱦᱩᱭᱩᱜ ᱠᱟᱫᱟ᱾ ᱯᱷᱟᱥᱴ ᱥᱤᱯᱴ ᱨᱮ ᱡᱟᱦᱟᱸ ᱱᱚᱰᱮ ᱢᱮᱱᱟᱜ ᱟᱠᱟᱫᱟ, ᱯᱷᱟᱥᱴ ᱥᱤᱯᱴ ᱨᱮ ᱱᱚᱰᱮ ᱫᱚ ᱤᱝᱞᱤᱥ, ᱦᱤᱱᱫᱩ ᱥᱴᱟᱰᱤ, ᱰᱳᱜᱽᱨᱤ, ᱥᱯᱮᱱᱤᱥ, ᱨᱩᱥᱤᱭᱟᱱ, Persian R comparative study of ᱨᱤᱞᱤᱡᱤᱭᱟᱱᱥ ᱟᱨ ᱠᱚᱝᱠᱚᱱᱤ᱾ ᱱᱚᱣᱟ ᱠᱚ ᱥᱟᱵᱡᱮᱠᱴ ᱫᱚ ᱦᱩᱭᱩᱜ ᱠᱟᱱᱟ 6 ᱛᱟᱹᱨᱤᱠᱷ ᱨᱮᱱᱟᱜ ᱯᱷᱟᱥᱴ ᱥᱤᱯᱴ ᱨᱮ ᱦᱩᱭᱩᱜᱼᱟ᱾ ᱟᱨ ᱰᱤᱥᱮᱢᱵᱚᱨ ᱪᱟᱸᱫᱚ 6 ᱛᱟᱹᱨᱤᱠᱷ ᱨᱮᱱᱟᱜ ᱯᱷᱟᱥᱴ ᱥᱤᱯᱴ ᱨᱮ ᱦᱩᱭᱩᱜᱼᱟ᱾ ᱟᱨ ᱱᱚᱣᱟ ᱫᱚ ᱦᱩᱭᱩᱜ ᱠᱟᱱᱟ ᱥᱮᱠᱮᱱᱰ ᱥᱤᱯᱴ ᱨᱮ᱾ ᱤᱱᱟᱹ ᱯᱚᱨᱮ ᱫᱚ ᱟᱨᱚ ᱡᱟᱦᱟᱸ ᱵᱚᱱ ᱧᱮᱞᱟ ᱡᱮ 7 ᱛᱟᱹᱨᱤᱠᱷ ᱨᱮ, 7 ᱛᱟᱹᱨᱤᱠᱷ ᱨᱮᱦᱚᱸ ᱱᱚᱰᱮ ᱠᱚᱛᱚᱜᱩᱞᱳ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 11, 12᱾ 7 ᱛᱟᱹᱨᱤᱠᱷ ᱨᱮᱦᱚᱸ ᱠᱤᱱᱛᱩ ᱥᱮᱭ 12 ᱜᱚᱴᱟᱝ ᱥᱟᱵᱡᱮᱠᱴ ᱤᱫᱤ ᱠᱟᱛᱮᱫ ᱦᱩᱭᱩᱜ ᱟᱠᱟᱫᱟ ᱵᱤᱱᱤᱰ᱾ ᱟᱨ ᱚᱱᱟ ᱠᱚ ᱵᱤᱱᱤᱰ ᱠᱚ ᱪᱮᱫ ᱠᱟᱱᱟ? ᱱᱚᱣᱟ ᱫᱚ ᱠᱤᱱᱛᱩ ᱥᱤᱯᱴ 1 ᱨᱮᱫᱚ ᱢᱮᱱᱟᱜ ᱠᱟᱫᱟ, ᱥᱤᱯᱴ 1 ᱨᱮᱫᱚ ᱢᱤᱫᱴᱟᱝ ᱥᱟᱵᱡᱮᱠᱴ ᱨᱮᱜᱮ ᱢᱮᱱᱟᱜ ᱟᱠᱟᱫᱟ, ᱡᱮ ᱡᱟᱦᱟᱸ ᱠᱚ ᱞᱟᱹᱭᱟ ᱠᱚᱢᱟᱨᱥ, ᱦᱮᱸ ᱥᱮ, ᱠᱚᱢᱟᱨᱥ ᱥᱟᱵᱡᱮᱠᱴ᱾ ᱠᱤᱱᱛᱩ ᱛᱟᱨᱯᱚᱨ ᱡᱟᱦᱟᱸ ᱢᱮᱱᱟᱜ ᱟᱠᱟᱫᱟ ᱥᱤᱯᱴ 2 ᱨᱮ, ᱥᱤᱯᱴ 2 ᱨᱮᱫᱚ ᱠᱤᱱᱛᱩ ᱟᱹᱰᱤ ᱩᱛᱟᱹᱨ ᱥᱟᱵᱡᱮᱠᱴ ᱢᱮᱥᱟ ᱢᱮᱱᱟᱜ ᱟᱠᱟᱫᱟ᱾ ᱪᱮᱫ ᱪᱮᱫ ᱥᱟᱵᱡᱮᱠᱴ ᱠᱚ ᱢᱮᱱᱟᱜ ᱟᱠᱟᱫᱟ? ᱢᱤᱭᱩᱡᱤᱠ ᱢᱮᱱᱟᱜ ᱟᱠᱟᱫᱟ, ᱯᱷᱨᱮᱧᱪ ᱢᱮᱱᱟᱜ ᱟᱠᱟᱫᱟ, ᱮᱰᱟᱞᱴ ᱮᱰᱩᱠᱮᱥᱚᱱ, ᱦᱮᱸ, ᱠᱟᱣᱩᱱᱴᱤᱝ ᱮᱰᱩᱠᱮᱥᱚᱱ, ᱟᱱᱰᱟᱨᱜᱨᱮᱡᱩᱭᱮᱴ ᱱᱚᱱ ᱯᱷᱚᱨᱢᱟᱞ ᱮᱰᱩᱠᱮᱥᱚᱱ, ᱛᱟᱨᱯᱚᱨ physical education, Indian culture education, labour welfare, management, industrial relations, labour and social welfare, human resource management᱾ ᱚᱱᱟ ᱫᱚ ᱟᱹᱰᱤ ᱢᱟᱨᱟᱝ ᱥᱟᱵᱡᱮᱠᱴ ᱠᱟᱱᱟ ᱮᱵᱚᱝ ᱚᱵᱞᱤᱠ ᱠᱟᱛᱮ ᱟᱹᱰᱤ ᱩᱛᱟᱹᱨ ᱥᱟᱵᱡᱮᱠᱴ ᱠᱚ ᱚᱞ ᱠᱟᱣᱫᱟ᱾ ᱡᱟᱭᱦᱳᱠ, ᱛᱟᱨᱯᱚᱨᱮ ᱚᱱᱟ ᱵᱩᱫᱽᱫᱷᱤᱥᱴ, ᱛᱟᱨᱯᱚᱨᱮ ᱡᱚᱭᱱᱚ, ᱛᱟᱨᱯᱚᱨᱮ ᱜᱟᱱᱫᱷᱤᱭᱟᱱ ᱮᱱᱰ ᱯᱤᱥ ᱥᱴᱟᱰᱤᱡ, ᱛᱟᱨᱯᱚᱨᱮ ᱢᱤᱥᱤᱭᱳᱞᱚᱡᱤ ᱮᱵᱚᱝ ᱠᱚᱱᱡᱟᱨᱵᱷᱮᱥᱚᱱ, ᱛᱟᱨᱯᱚᱨᱮ ᱦᱩᱭᱩᱜ ᱠᱟᱱᱟ archaeology, criminology, computer science and application, education subject, ᱛᱟᱨᱯᱚᱨᱮ ᱠᱚᱢᱯᱟᱨᱮᱴᱤᱵᱷ ᱞᱤᱴᱟᱨᱮᱪᱟᱨ, ᱵᱟᱵᱟ, ᱚᱱᱟ ᱠᱚᱫᱚ ᱞᱟᱛᱟᱨ ᱫᱚ ᱵᱟᱝ ᱠᱟᱱᱟ, ᱛᱟᱦᱚᱞᱮ ᱠᱚᱢᱯᱤᱭᱩᱴᱟᱨ ᱥᱟᱭᱮᱱᱥ ᱮᱱᱰ ᱮᱯᱞᱤᱠᱮᱥᱚᱱ ᱜᱮ ᱥᱮᱥ᱾ ᱦᱮᱸ, ᱱᱚᱣᱟ ᱠᱚ ᱥᱟᱵᱡᱮᱠᱴ ᱥᱮᱠᱮᱱᱰ ᱥᱤᱯᱴ ᱨᱮ ᱦᱩᱭᱩᱜ ᱠᱟᱫᱟ, ᱟᱨ ᱯᱷᱟᱥᱴ ᱥᱤᱯᱴ ᱨᱮᱫᱚ ᱥᱩᱫᱷᱩ ᱠᱚᱢᱟᱨᱥ ᱥᱟᱵᱡᱮᱠᱴ ᱦᱩᱭᱩᱜ ᱠᱟᱫᱟ 7 ᱛᱟᱹᱨᱤᱠᱷ ᱨᱮᱱᱟᱜ᱾ ᱤᱱᱟᱹ ᱯᱚᱨᱮ ᱡᱟᱦᱟᱸ ᱵᱚᱱ ᱧᱮᱞᱟ ᱡᱮ 8 ᱛᱟᱹᱨᱤᱠᱷ ᱨᱮ ᱢᱮᱱᱟᱜ ᱟᱠᱟᱫᱟ, 8 ᱛᱟᱹᱨᱤᱠᱷ ᱨᱮ, 8 ᱛᱟᱹᱨᱤᱠᱷ ᱱᱚᱰᱮ ᱡᱟᱦᱟᱸ ᱧᱮᱞᱚᱜ ᱠᱟᱱᱟ, 8 ᱛᱟᱹᱨᱤᱠᱷ ᱨᱮ ᱱᱚᱰᱮ ᱫᱚ ᱠᱤᱱᱛᱩ ᱟᱹᱰᱤ ᱩᱛᱟᱹᱨ ᱥᱟᱵᱡᱮᱠᱴ ᱢᱮᱱᱟᱜ ᱟᱠᱟᱫᱟ᱾ ᱢᱤᱫᱴᱟᱝ, ᱵᱟᱨᱭᱟ, ᱯᱮᱭᱟ, ᱯᱩᱱᱭᱟ, ᱚᱸᱰᱮ ᱜᱮ ᱡᱟ ᱥᱟᱵᱡᱮᱠᱴ ᱨᱮᱱᱟᱜ ᱚᱱᱟ ᱫᱚ ᱥᱤᱨᱤᱭᱟᱞ ᱱᱟᱢᱵᱟᱨ ᱠᱟᱱᱟ, ᱱᱚᱣᱟ ᱫᱚ ᱦᱩᱭᱩᱜ ᱠᱟᱱᱟ ᱚᱱᱟ ᱥᱟᱵᱡᱮᱠᱴ ᱨᱮᱱᱟᱜ ᱠᱳᱰ ᱱᱟᱢᱵᱟᱨ ᱠᱟᱱᱟ᱾ ᱛᱟᱦᱚᱞᱮ ᱥᱤᱯᱴ 1 ᱨᱮ ᱪᱮᱫ ᱪᱮᱫ ᱥᱟᱵᱡᱮᱠᱴ ᱵᱤᱱᱤᱰ ᱦᱩᱭᱩᱜ ᱠᱟᱫᱟ ᱟᱨ ᱥᱤᱯᱴ 2 ᱨᱮ ᱪᱮᱫ ᱪᱮᱫ ᱵᱤᱱᱤᱰ ᱦᱩᱭᱩᱜ ᱠᱟᱫᱟ, ᱪᱮᱫ ᱪᱮᱫ ᱥᱟᱵᱡᱮᱠᱴ ᱵᱤᱱᱤᱰ ᱦᱩᱭᱩᱜᱼᱟ, ᱚᱱᱟ ᱵᱚᱱ ᱧᱮᱞᱟ᱾ ᱥᱤᱯᱴ 1 ᱨᱮ ᱦᱩᱭᱩᱜ ᱠᱟᱫᱟ ᱮᱰᱩᱠᱮᱥᱚᱱ, B ᱨᱮ, ᱛᱟᱨᱯᱚᱨᱮ ᱢᱮᱱᱟᱜ ᱠᱟᱫᱟ ᱠᱚᱢᱯᱟᱨᱮᱴᱤᱵᱷ ᱥᱴᱟᱰᱤ ᱟᱨ ᱯᱟᱞᱤ᱾ ᱱᱚᱣᱟ ᱠᱚᱫᱚ ᱦᱩᱭᱩᱜ ᱠᱟᱱᱟ 8/12/2023 ᱥᱟᱞ ᱨᱮ, 23 ᱛᱟᱹᱨᱤᱠᱷ ᱨᱮᱱᱟᱜ ᱯᱳᱭᱞᱳ ᱥᱤᱯᱴ ᱨᱮᱱᱟᱜ ᱯᱚᱨᱤᱠᱠᱷᱟ ᱱᱚᱣᱟ ᱠᱚᱫᱚ ᱦᱩᱭᱩᱜ ᱠᱟᱱᱟ, ᱯᱳᱭᱞᱳ ᱥᱤᱯᱴ ᱨᱮ ᱦᱩᱭᱩᱜ ᱠᱟᱫᱟ᱾ ᱮᱨᱯᱚᱨᱮ ᱡᱟᱦᱟᱸ ᱢᱮᱱᱟᱜ ᱟᱠᱟᱫᱟ 8/12/2023 ᱛᱟᱹᱨᱤᱠᱷ ᱦᱤᱞᱳᱜ ᱥᱮᱠᱮᱱᱰ ᱥᱤᱯᱴ ᱨᱮ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱮᱝᱜᱚᱞᱤ, ᱡᱟᱯᱟᱱᱤᱥ, Indian Knowledge System, ᱛᱟᱨᱯᱚᱨᱮ Folk Literature, Public Administration, Rajasthani, Gujarati, Punjabi, Bodo, ᱦᱮᱸ, Yoga, Tribal and Regional Language Literature, ᱛᱟᱨᱯᱚᱨᱮ ᱢᱮᱱᱟᱜ ᱠᱟᱫᱟ ᱯᱷᱚᱨᱮᱱᱥᱤᱠ ᱥᱟᱭᱮᱱᱥ, ᱛᱮᱞᱮᱜᱩ ᱟᱨ ᱯᱷᱤᱞᱳᱡᱚᱯᱷᱤ᱾ ᱱᱚᱣᱟ ᱠᱚ ᱥᱟᱵᱡᱮᱠᱴ ᱦᱩᱭᱩᱜ ᱠᱟᱱᱟ 8/12/2023 ᱛᱟᱹᱨᱤᱠᱷ ᱥᱮᱠᱮᱱᱰ ᱥᱤᱯᱴ ᱠᱷᱚᱱᱟᱜ ᱯᱚᱨᱤᱠᱠᱷᱟ ᱮᱛᱚᱦᱚᱵᱚᱜᱼᱟ ᱱᱚᱣᱟ ᱠᱚ ᱥᱟᱵᱡᱮᱠᱴ ᱫᱚ᱾ ᱤᱱᱟᱹ ᱯᱚᱨᱮ ᱡᱟᱦᱟᱸ ᱢᱮᱱᱟᱜ ᱠᱟᱫᱟ, 8 ᱠᱷᱚᱱ ᱪᱟᱞᱟᱣᱱᱟ 11 ᱛᱟᱹᱨᱤᱠᱷ ᱨᱮ᱾ 11 ᱛᱟᱹᱨᱤᱠᱷ ᱨᱮ ᱪᱮᱫ ᱪᱮᱫ ᱥᱟᱵᱡᱮᱠᱴ ᱨᱮᱱᱟᱜ ᱯᱚᱨᱤᱠᱠᱷᱟ ᱢᱮᱱᱟᱜ ᱠᱟᱫᱟ, ᱚᱱᱟ ᱠᱟᱹᱴᱤᱡ ᱵᱚᱱ ᱧᱮᱞ ᱞᱮᱜᱮ᱾ ᱯᱷᱟᱥᱴ ᱥᱤᱯᱴ ᱨᱮ ᱡᱟᱦᱟᱸ ᱠᱚ ᱢᱮᱱᱟᱜ ᱟᱠᱟᱫᱟ, ᱯᱷᱟᱥᱴ ᱥᱤᱯᱴ ᱨᱮ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ Political Science, Chinese, Arabic Culture and Islamic Study R Kashmiri. ᱱᱚᱣᱟ ᱠᱚᱫᱚ ᱦᱩᱭᱩᱜ ᱠᱟᱱᱟ 11/12/2023 ᱛᱟᱹᱨᱤᱠᱷ ᱨᱮᱱᱟᱜ ᱡᱟᱦᱟᱸ ᱯᱷᱟᱥᱴ ᱥᱤᱯᱴ ᱯᱚᱨᱤᱠᱠᱷᱟ, ᱱᱚᱣᱟ ᱠᱚ ᱥᱟᱵᱡᱮᱠᱴ ᱦᱩᱭᱩᱜᱼᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱱᱚᱰᱮ, ᱡᱮ ᱥᱮᱠᱮᱱᱰ ᱥᱤᱯᱴ ᱨᱮ ᱪᱮᱫ ᱪᱮᱫ ᱥᱟᱵᱡᱮᱠᱴ ᱠᱚ ᱦᱩᱭᱩᱜ ᱟᱠᱟᱫᱟ᱾ ᱥᱮᱠᱮᱱᱰ ᱥᱤᱯᱴ ᱨᱮ ᱱᱚᱰᱮ ᱧᱮᱞᱚᱜ ᱠᱟᱱᱟ ᱦᱤᱱᱫᱤ, ᱢᱟᱞᱟᱭᱟᱢ, ᱱᱮᱯᱟᱞᱤ, ᱟᱥᱟᱢ ᱟᱨ ᱥᱟᱱᱛᱷᱟᱞᱤ᱾ ᱥᱟᱱᱛᱷᱟᱞᱤ ᱚᱱᱟ ᱠᱟᱹᱴᱤᱡ ᱤᱢᱯᱚᱨᱴᱮᱱᱴ ᱠᱟᱱ ᱜᱮᱭᱟ, ᱡᱟᱦᱟᱸ ᱫᱚ ᱦᱩᱭᱩᱜ ᱠᱟᱱᱟ ᱟᱵᱚ ᱥᱟᱱᱛᱟᱞᱤ ᱡᱟᱦᱟᱸᱭ ᱢᱟᱹᱭ ᱵᱟᱹᱵᱩ ᱛᱟᱠᱚ ᱥᱮ ᱯᱟᱹᱴᱷᱩᱣᱟᱹ ᱠᱚ ᱢᱮᱱᱟᱜ ᱟᱠᱟᱫ ᱵᱚᱱᱟ, ᱚᱱᱟ ᱠᱟᱹᱴᱤᱡ ᱵᱚᱱ ᱞᱚᱠᱠᱷᱚᱭ ᱛᱟᱵᱚᱱᱟ ᱡᱮ ᱥᱟᱱᱛᱟᱞᱤ ᱫᱚ ᱚᱠᱟ ᱛᱟᱹᱨᱤᱠᱷ ᱨᱮ ᱯᱟᱲᱟᱜ ᱠᱟᱱ ᱛᱟᱵᱚᱱᱟ ᱯᱚᱨᱤᱠᱠᱷᱟ, 11/12/2023᱾ ᱚᱱᱟ ᱦᱚᱸ ᱠᱤᱱᱛᱩ ᱥᱮᱠᱮᱱᱰ ᱥᱤᱯᱴ ᱨᱮ ᱯᱟᱲᱟᱜ ᱠᱟᱱᱟ ᱯᱚᱨᱤᱠᱠᱷᱟ᱾ ᱱᱚᱣᱟ ᱫᱚ ᱠᱟᱹᱴᱤᱡ ᱵᱷᱮᱨᱤ ᱵᱷᱮᱨᱤ ᱤᱢᱯᱚᱨᱴᱮᱱᱴ᱾ ᱱᱚᱣᱟ ᱫᱚ, ᱱᱚᱣᱟ ᱰᱮᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱚᱠᱟᱴᱟᱜ ᱥᱤᱯᱴ ᱨᱮ, ᱥᱮᱨᱚᱠᱚᱢ ᱜᱮ ᱡᱚᱠᱷᱚᱱ ᱮᱰᱢᱤᱴ ᱨᱮ ᱦᱩᱭᱩᱜ, ᱮᱰᱢᱤᱴ ᱛᱮ ᱧᱟᱢᱟᱯᱮ ᱥᱮ ᱯᱮ ᱵᱟᱰᱟᱭ ᱧᱟᱢᱟ ᱛᱤᱥ ᱠᱷᱚᱱ ᱮᱰᱢᱤᱴ ᱠᱚ ᱮᱢᱚᱜ ᱠᱟᱱᱟ, ᱚᱱᱟ ᱦᱚᱸ ᱫᱚᱦᱚᱭ ᱛᱟᱵᱚᱱ ᱯᱮ ᱠᱷᱚᱵᱚᱨ ᱳᱭᱮᱵᱥᱟᱭᱤᱴ ᱨᱮ᱾ ᱟᱨ ᱱᱟᱭ ᱱᱟᱯᱟᱭ ᱛᱮ ᱥᱟᱯᱲᱟᱣ ᱠᱟᱛᱮᱫ ᱡᱟᱦᱟᱸ ᱨᱮ ᱟᱯᱮᱭᱟᱜ ᱯᱚᱨᱤᱠᱠᱷᱟ ᱵᱤᱱᱤᱰ ᱨᱮᱱᱟᱜ ᱥᱮᱱᱴᱟᱨ ᱯᱟᱲᱟᱜ ᱛᱟᱯᱮᱭᱟ, ᱚᱸᱰᱮ ᱠᱤᱱᱛᱩ ᱴᱷᱤᱠ ᱚᱠᱛᱚ ᱨᱮ ᱥᱮᱴᱮᱨᱚᱜ ᱦᱩᱭᱩᱜ ᱛᱟᱯᱮᱭᱟ᱾ ᱥᱮᱠᱮᱱᱰ ᱥᱤᱯᱴ ᱨᱮ ᱢᱮᱱᱟᱜ ᱟᱠᱟᱫᱟ, ᱥᱮᱠᱮᱱᱰ ᱥᱤᱯᱴ᱾ ᱡᱟᱦᱟᱸᱭᱟᱜ ᱥᱟᱺᱜᱤᱧ ᱨᱮ ᱠᱟᱹᱴᱤᱡ ᱯᱟᱲᱟᱜᱼᱟ, ᱠᱟᱹᱴᱤᱡ ᱫᱚ ᱚᱥᱩᱵᱤᱫᱷᱟ ᱜᱮ ᱦᱩᱭᱩᱜᱼᱟ ᱨᱩᱣᱟᱹᱲ ᱛᱮ, ᱠᱤᱱᱛᱩ ᱛᱟᱹᱣ ᱨᱮᱦᱚᱸ ᱟᱫᱚ ᱪᱤᱠᱟᱹᱭᱟᱵᱚ, ᱡᱟ ᱯᱟᱲᱟᱜ ᱦᱩᱭᱩᱜ ᱛᱟᱵᱚᱱᱟ᱾ ᱢᱟ ᱮᱱᱠᱷᱟᱱ ᱛᱟᱨᱯᱚᱨᱮ ᱱᱚᱣᱟ ᱦᱩᱭᱱᱟ᱾ ᱮᱨᱯᱚᱨᱮ ᱡᱟᱦᱟᱸ ᱢᱮᱱᱟᱜ ᱟᱠᱟᱫᱟ ᱡᱮ ᱛᱟᱹᱨᱤᱠᱷ ᱦᱩᱭᱩᱜ ᱠᱟᱱᱟ 12/12/2023 2023᱾ ᱱᱚᱣᱟ ᱛᱟᱹᱨᱤᱠᱷ ᱨᱮ ᱦᱩᱭᱩᱜ ᱠᱟᱱᱟ ᱯᱷᱟᱥᱴ ᱥᱤᱯᱴ ᱨᱮ ᱡᱟᱦᱟᱸ ᱥᱟᱵᱡᱮᱠᱴ ᱨᱮᱱᱟᱜ ᱯᱚᱨᱤᱠᱠᱷᱟ ᱦᱩᱭᱩᱜ ᱠᱟᱱᱟ, economics, rural economics, cooperation, demography, development planning, development study, econometrics, applied economics, development, business economics᱾ ᱚᱱᱟ ᱫᱚ ᱯᱷᱟᱥᱴ ᱥᱤᱯᱴ ᱨᱮᱫᱚ ᱢᱤᱫᱴᱟᱝ, ᱚᱱᱟ ᱠᱚ ᱥᱟᱵᱡᱮᱠᱴ ᱨᱮᱱᱟᱜ ᱯᱚᱨᱤᱠᱠᱷᱟ ᱦᱩᱭᱩᱜ ᱠᱟᱱᱟ ᱯᱷᱟᱥᱴ ᱥᱤᱯᱴ ᱨᱮ 12/12 ᱛᱟᱹᱨᱤᱠᱷ ᱦᱤᱞᱳᱜ᱾ ᱛᱟᱨᱯᱚᱨᱮ ᱥᱮᱠᱮᱱᱰ ᱥᱤᱯᱴ ᱨᱮ ᱡᱟᱦᱟᱸ ᱯᱚᱨᱤᱠᱠᱷᱟ ᱠᱚ ᱢᱮᱱᱟᱜ ᱟᱠᱟᱫᱟ ᱥᱮᱠᱮᱱᱰ ᱥᱤᱯᱴ ᱨᱮ, ᱚᱱᱟ ᱠᱚᱫᱚ ᱦᱩᱭᱩᱜ ᱠᱟᱱᱟ ᱪᱮᱫ ᱪᱮᱫ? ᱩᱨᱫᱩ ᱫᱚ ᱠᱤᱱᱛᱩ ᱯᱷᱟᱥᱴ ᱥᱤᱯᱴ ᱨᱮᱜᱮ ᱯᱟᱲᱟᱜ ᱠᱟᱱᱟ, ᱡᱟᱭᱦᱳᱠ᱾ ᱛᱟᱨᱯᱚᱨ ᱥᱮᱠᱮᱱᱰ ᱥᱤᱯᱴ ᱨᱮ ᱦᱮᱱᱟᱜ ᱟᱠᱟᱫᱟ ᱢᱚᱭᱛᱷᱟᱞᱤ, ᱠᱟᱱᱟᱰᱟ, ᱩᱲᱤᱭᱟ, ᱛᱟᱢᱤᱞ, ᱟᱨᱵᱤᱠ, ᱢᱟᱨᱟᱴᱷᱤ ᱟᱨ ᱡᱤᱭᱳᱜᱨᱟᱯᱷᱤ᱾ ᱱᱚᱣᱟ ᱠᱚ ᱥᱟᱵᱡᱮᱠᱴ ᱫᱚ ᱥᱮᱠᱮᱱᱰ ᱥᱤᱯᱴ ᱨᱮ ᱦᱩᱭᱩᱜᱼᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 13/12/2023, ᱱᱚᱣᱟ ᱛᱟᱹᱨᱤᱠᱷ ᱨᱮ ᱯᱷᱟᱥᱴ ᱥᱤᱯᱴ ᱨᱮ ᱡᱟᱦᱟᱸ ᱥᱟᱵᱡᱮᱠᱴ ᱠᱚ ᱯᱚᱨᱤᱠᱠᱷᱟ ᱦᱩᱭᱩᱜ ᱠᱟᱱᱟ, ᱱᱚᱣᱟ ᱠᱚᱫᱚ ᱦᱩᱭᱩᱜ ᱠᱟᱱᱟ ᱦᱳᱢ ᱥᱟᱭᱮᱱᱥ, ᱛᱟᱨᱯᱚᱨᱮ ᱢᱮᱱᱮᱡᱽᱢᱮᱱᱴ ᱵᱟ ᱤᱱᱠᱞᱩᱰᱤᱝ ᱵᱤᱡᱽᱱᱮᱥ ᱮᱰᱢᱤᱱᱤᱥᱴᱨᱮᱥᱚᱱ, ᱢᱟᱨᱠᱮᱴᱤᱝ ᱮᱢᱟᱱ ᱪᱮᱛᱟᱱ ᱨᱮ, ᱛᱟᱨᱯᱚᱨᱮ ᱟᱹᱰᱤ ᱠᱤᱪᱷᱩ ᱱᱚᱰᱮ ᱢᱮᱱᱟᱜ ᱟᱠᱟᱫᱟ᱾ ᱛᱟᱨᱯᱚᱨᱮ ᱢᱮᱱᱟᱜ ᱟᱠᱟᱫᱟ library and information science, library and information science, performing arts and dance drama ᱵᱟ ᱛᱷᱤᱭᱮᱴᱟᱨ᱾ ᱛᱟᱨᱯᱚᱨᱮ ᱢᱮᱱᱟᱜ ᱟᱠᱟᱫᱟ ᱤᱞᱮᱠᱴᱨᱤᱠ ᱥᱟᱭᱮᱱᱥ, ᱤᱞᱮᱠᱴᱨᱚᱱᱤᱠ ᱥᱟᱭᱮᱱᱥ᱾ ᱱᱚᱣᱟ ᱫᱚ ᱯᱷᱟᱥᱴ ᱥᱤᱯᱴ ᱨᱮᱱᱟᱜ ᱯᱚᱨᱤᱠᱠᱷᱟ 13/12/2023 ᱛᱟᱹᱨᱤᱠᱷ ᱨᱮᱱᱟᱜ᱾ ᱥᱮᱠᱮᱱᱰ ᱥᱤᱯᱴ ᱨᱮ ᱡᱟᱦᱟᱸ ᱯᱚᱨᱤᱠᱠᱷᱟ ᱢᱮᱱᱟᱜ ᱟᱠᱟᱫᱟ 13/12 ᱛᱟᱹᱨᱤᱠᱷ ᱨᱮᱱᱟᱜ, ᱚᱱᱟ ᱫᱚ ᱦᱩᱭᱩᱜ ᱠᱟᱱᱟ ᱥᱳᱥᱤᱭᱳᱞᱚᱡᱤ, ᱥᱳᱥᱟᱞ ᱣᱟᱨᱠ, ᱛᱟᱨᱯᱚᱨᱮ ᱢᱟᱥ ᱠᱚᱢᱤᱭᱩᱱᱤᱠᱮᱥᱚᱱ ᱮᱱᱰ ᱡᱟᱨᱱᱟᱞᱤᱡᱚᱢ, ᱛᱟᱨᱯᱚᱨᱮ ᱥᱚᱝᱥᱠᱨᱤᱛ ᱴᱨᱮᱰᱤᱥᱚᱱ ᱥᱟᱵᱡᱮᱠᱴ, ᱛᱟᱨᱯᱚᱨᱮ ᱤᱱᱠᱞᱩᱰᱤᱝ ᱡᱳᱛᱤᱥ, ᱥᱤᱫᱽᱫᱷᱟᱱᱛᱚ ᱡᱳᱛᱤᱥ, ᱱᱚᱵᱵᱚ ᱵᱤᱠᱨᱚᱱᱟ, ᱵᱤᱠᱨᱚᱱᱟ ᱢᱟᱱᱮ ᱵᱷᱮᱨᱤ ᱵᱷᱮᱨᱤ ᱥᱚᱝᱥᱠᱨᱤᱛ ᱥᱟᱵᱡᱮᱠᱴ ᱪᱮᱛᱟᱱ ᱨᱮᱜᱮ ᱠᱚᱛᱚᱠ ᱜᱩᱞᱳ ᱴᱚᱯᱤᱠ ᱢᱮᱱᱟᱜ ᱟᱠᱟᱫᱟ, ᱥᱮ ᱚᱱᱠᱟᱱᱟᱜ ᱤᱫᱤ ᱠᱟᱛᱮᱫ ᱜᱮ ᱢᱮᱱᱟᱜ ᱟᱠᱟᱫᱟ᱾ ᱛᱟᱨᱯᱚᱨᱮ ᱢᱮᱱᱟᱜ ᱟᱠᱟᱫᱟ ᱳᱢᱮᱱ ᱥᱴᱟᱰᱤ, ᱛᱟᱨᱯᱚᱨᱮ ᱯᱚᱞᱤᱴᱤᱠᱟᱞ ᱤᱱᱠᱞᱩᱰᱤᱝ ᱤᱱᱴᱟᱨᱱᱮᱥᱱᱟᱞ ᱨᱤᱞᱮᱥᱚᱱ, ᱛᱟᱨᱯᱚᱨᱮ ᱦᱩᱭᱩᱜ ᱠᱟᱱᱟ international study including defence study, ᱮᱢᱟᱱ ᱮᱢᱟᱱ ᱠᱚ ᱢᱮᱱᱟᱜ ᱟᱠᱟᱫᱟ ᱟᱹᱰᱤ ᱩᱛᱟᱹᱨ᱾ ᱱᱚᱣᱟ ᱠᱚᱫᱚ ᱠᱟᱹᱴᱤᱡ ᱯᱟᱲᱦᱟᱣ ᱛᱟᱵᱚᱱ ᱯᱮ᱾ ᱛᱟᱨᱯᱚᱨᱮ ᱡᱟᱦᱟᱸ ᱢᱮᱱᱟᱜ ᱟᱠᱟᱫᱟ ᱛᱟᱨᱯᱚᱨᱮ ᱡᱟᱦᱟᱸ ᱠᱚ ᱢᱮᱱᱟᱜ ᱟᱠᱟᱫᱟ ᱡᱮ ᱱᱚᱣᱟ ᱫᱚ ᱦᱩᱭᱱᱟ ᱦᱤᱭᱩᱢᱮᱱ ᱨᱟᱭᱤᱴᱥ ᱮᱱᱰ ᱰᱤᱭᱩᱴᱤᱥ, ᱱᱚᱣᱟ ᱦᱚᱸ ᱠᱤᱱᱛᱩ ᱥᱮᱠᱮᱱᱰ ᱥᱤᱯᱴ ᱨᱮᱜᱮ ᱯᱚᱨᱤᱠᱠᱷᱟ ᱦᱩᱭᱩᱜ ᱠᱟᱱᱟ᱾ ᱛᱟᱨᱯᱚᱨᱮ ᱡᱟᱦᱟᱸ ᱢᱩᱪᱟᱹᱫ ᱡᱟᱦᱟᱸ ᱦᱩᱭᱩᱜ ᱠᱟᱱᱟ ᱡᱮ 14/12/2023 ᱛᱟᱹᱨᱤᱠᱷ ᱨᱮ ᱯᱷᱟᱥᱴ ᱥᱤᱯᱴ ᱨᱮ ᱪᱮᱫ ᱪᱮᱫ ᱯᱚᱨᱤᱠᱠᱷᱟ ᱠᱚ ᱦᱩᱭᱩᱜ ᱠᱟᱫᱟ, ᱚᱱᱟ ᱠᱚᱫᱚ ᱦᱩᱭᱩᱜ ᱠᱟᱱᱟ psychology R defence and strategic study, ᱛᱟᱨᱯᱚᱨᱮ ᱦᱮᱱᱟᱜ ᱠᱟᱫᱟ ᱞᱤᱝᱜᱩᱭᱤᱥᱴᱤᱠ, ᱛᱟᱨᱯᱚᱨᱮ visual art including drawing, painting, ᱮᱢᱟᱱ ᱮᱢᱟᱱ ᱥᱟᱵᱡᱮᱠᱴ ᱪᱮᱛᱟᱱ ᱨᱮ ᱦᱩᱭᱩᱜ ᱠᱟᱫᱟ᱾ ᱛᱟᱨᱯᱚᱨᱮ ᱢᱮᱱᱟᱜ ᱠᱟᱫᱟ social medicine and community health, ᱛᱟᱨᱯᱚᱨᱮ ᱥᱟᱵᱡᱮᱠᱴ ᱦᱮᱱᱟᱜ ᱠᱟᱫᱟ 89 ᱨᱮ ᱮᱱᱵᱷᱟᱨᱢᱮᱱᱴᱟᱞ ᱥᱴᱟᱰᱤ ᱪᱮᱛᱟᱱ ᱨᱮ ᱥᱟᱵᱡᱮᱠᱴ ᱦᱮᱱᱟᱜ ᱠᱟᱫᱟ᱾ ᱛᱟᱨᱯᱚᱨᱮ ᱢᱮᱱᱟᱜ ᱠᱟᱫᱟ 93 ᱨᱮ ᱴᱩᱨᱤᱡᱚᱢ ᱮᱰᱢᱤᱱᱤᱥᱴᱨᱮᱥᱚᱱ ᱮᱱᱰ ᱢᱮᱱᱮᱡᱽᱢᱮᱱᱴ, ᱛᱟᱨᱯᱚᱨᱮ ᱦᱩᱭᱩᱜ ᱠᱟᱱᱟ ᱮᱱᱛᱷᱨᱳᱯᱳᱞᱚᱡᱤ 07 ᱠᱳᱰ ᱱᱟᱢᱵᱟᱨ, ᱛᱟᱨᱯᱚᱨᱮ ᱢᱮᱱᱟᱜ ᱠᱟᱫᱟ ᱯᱚᱯᱩᱞᱮᱥᱚᱱ ᱥᱴᱟᱰᱤ, ᱛᱟᱨᱯᱚᱨᱮ ᱢᱮᱱᱟᱜ ᱠᱟᱫᱟ ᱥᱚᱝᱥᱠᱨᱤᱛ, ᱛᱟᱨᱯᱚᱨᱮ ᱢᱮᱱᱟᱜ ᱠᱟᱫᱟ ᱞᱚ᱾ ᱱᱚᱣᱟ ᱠᱚᱫᱚ ᱦᱩᱭᱩᱜ ᱠᱟᱱᱟ ᱥᱮᱠᱮᱱᱰ ᱥᱤᱯᱴ ᱨᱮ᱾ ᱥᱮᱠᱮᱱᱰ ᱥᱤᱯᱴ ᱫᱚ ᱦᱩᱭᱩᱜ ᱠᱟᱱᱟ ᱮᱱᱛᱷᱨᱳᱯᱳᱞᱚᱡᱤ, ᱯᱚᱯᱩᱞᱮᱥᱚᱱ ᱥᱴᱟᱰᱤ, ᱥᱚᱝᱥᱠᱨᱤᱛ ᱟᱨ ᱞᱚ᱾ ᱚᱱᱟ ᱫᱚ ᱥᱮᱠᱮᱱᱰ ᱥᱤᱯᱴ, ᱟᱨ ᱱᱚᱣᱟ ᱠᱚᱫᱚ ᱦᱩᱭᱩᱜ ᱠᱟᱱᱟ ᱯᱷᱟᱥᱴ ᱥᱤᱯᱴ ᱨᱮᱱᱟᱜ ᱵᱤᱱᱤᱰ ᱠᱚ᱾ ᱢᱟ ᱮᱱᱠᱷᱟᱱ ᱥᱟᱱᱟᱢ ᱯᱟᱹᱴᱷᱩᱣᱟᱹ ᱠᱚ ᱥᱮ ᱢᱟᱹᱭ ᱵᱟᱹᱵᱩ ᱛᱟᱠᱚ ᱡᱟᱦᱟᱸᱭ ᱱᱮᱴ ᱯᱚᱨᱤᱠᱠᱷᱟ ᱯᱮ ᱮᱢ ᱮᱫᱟ, ᱛᱟᱦᱚᱞᱮ ᱱᱚᱣᱟ 6 ᱛᱟᱹᱨᱤᱠᱷ ᱠᱷᱚᱱ ᱮᱛᱚᱦᱚᱵ ᱠᱟᱛᱮᱫ 14 ᱛᱟᱹᱨᱤᱠᱷ ᱫᱷᱟᱹᱨᱤᱡ ᱱᱮᱴ ᱯᱚᱨᱤᱠᱠᱷᱟ ᱢᱤᱫ ᱞᱮᱛᱟᱲ ᱛᱮᱜᱮ ᱛᱟᱦᱮᱱᱟ᱾ ᱠᱤᱱᱛᱩ ᱟᱫᱚ ᱚᱱᱟ ᱪᱮᱫ ᱰᱮᱴ ᱥᱮ ᱛᱟᱹᱨᱤᱠᱷ ᱚᱱᱩᱡᱟᱭᱤ ᱟᱨ ᱥᱤᱯᱴ ᱚᱱᱩᱡᱟᱭᱤ ᱟᱯᱮ ᱠᱤᱱᱛᱩ ᱥᱟᱹᱛ ᱥᱟᱯᱲᱟᱣ ᱦᱩᱭᱩᱜ ᱛᱟᱵᱚᱱᱟ᱾ ᱟᱨᱚ ᱡᱟᱦᱟᱸ ᱞᱟᱹᱭᱫᱟ ᱡᱮ 51 ᱱᱟᱢᱵᱟᱨ ᱡᱟᱦᱟᱸ ᱥᱤᱨᱤᱭᱟᱞ ᱢᱮᱱᱟᱜ ᱟᱠᱟᱫᱟ ᱟᱨ ᱰᱮᱴ ᱫᱚ ᱦᱩᱭᱩᱜ ᱠᱟᱱᱟ 11/12᱾ ᱰᱮᱴ ᱫᱚ ᱦᱩᱭᱩᱜ ᱠᱟᱱᱟ 11/12 ᱛᱟᱹᱨᱤᱠᱷ ᱦᱤᱞᱳᱜ᱾ ᱟᱨ ᱥᱮᱠᱮᱱᱰ ᱥᱤᱯᱴ ᱨᱮ ᱡᱟᱦᱟᱸ ᱥᱟᱱᱛᱟᱞᱤ ᱯᱟᱹᱴᱷᱩᱣᱟᱹ ᱥᱮ ᱥᱟᱱᱛᱟᱲᱤ ᱛᱮ ᱡᱟᱦᱟᱸᱭ ᱯᱮ ᱯᱟᱲᱦᱟᱜ ᱠᱟᱱ ᱢᱟᱹᱭ ᱵᱟᱹᱵᱩ ᱛᱟᱠᱚ, ᱱᱮᱴ ᱯᱮ ᱮᱢ ᱞᱟᱹᱜᱤᱫ ᱠᱟᱱᱟ ᱥᱮ ᱮᱯᱞᱤᱠᱮᱥᱚᱱ ᱠᱟᱫᱟ ᱯᱮ ᱱᱮᱴ ᱵᱤᱱᱤᱰ ᱮᱢ ᱞᱟᱹᱜᱤᱫ ᱛᱮ, ᱟᱯᱮ ᱱᱚᱣᱟ ᱠᱟᱹᱴᱤᱡ ᱠᱤᱱᱛᱩ ᱢᱟᱥᱴ ᱞᱚᱠᱠᱷᱚ ᱫᱚᱦᱚᱭ ᱛᱟᱵᱚᱱ ᱯᱮ, ᱡᱮ ᱫᱤᱥᱟᱹ ᱫᱚᱦᱚᱭ ᱛᱟᱵᱚᱱ ᱯᱮ, ᱥᱮᱠᱮᱱᱰ ᱥᱤᱯᱴ ᱨᱮ ᱯᱚᱨᱤᱠᱠᱷᱟ ᱦᱩᱭᱩᱜ ᱠᱟᱱᱟ ᱟᱨ 11/12/2023 ᱛᱟᱹᱨᱤᱠᱷ ᱦᱤᱞᱳᱜ ᱦᱩᱭᱩᱜᱼᱟ᱾ ᱱᱚᱣᱟ ᱡᱟᱦᱟᱸ ᱱᱚᱜᱼᱚᱭ ᱳᱭᱮᱵᱥᱟᱭᱤᱴ ᱱᱚᱰᱮ ᱠᱚ ᱞᱟᱹᱭ ᱦᱚᱪᱚ ᱟᱠᱟᱫᱟ, ᱡᱮ ᱚᱱᱟ ᱳᱭᱮᱵᱥᱟᱭᱤᱴ ᱟᱯᱮ ᱢᱚᱴᱟᱢᱩᱴᱤ ᱱᱚᱣᱟ ᱳᱭᱮᱵᱥᱟᱭᱤᱴ ᱨᱮ ᱚᱱᱟ ᱵᱚᱞᱚ ᱠᱟᱛᱮ ᱚᱱᱟ ᱯᱷᱚᱞᱳ ᱧᱮᱞ ᱦᱩᱭᱩᱜ ᱛᱟᱵᱚᱱᱟ ᱡᱮ ᱮᱰᱢᱤᱴ ᱛᱤᱥ ᱠᱚ ᱮᱢᱚᱜ ᱠᱟᱱᱟ ᱮᱵᱚᱝ ᱥᱮᱱᱴᱟᱨ ᱠᱚ ᱚᱠᱟᱨᱮ ᱯᱟᱲᱟᱜ ᱠᱟᱱᱟ᱾ ᱦᱮᱸ, ᱱᱚᱣᱟ ᱠᱚ ᱡᱟᱦᱟᱸ ᱳᱭᱮᱵᱥᱟᱭᱤᱴ ᱦᱮᱱᱟᱜ, ᱱᱚᱣᱟ ᱳᱭᱮᱵᱥᱟᱭᱤᱴ ᱨᱮ ᱪᱟᱞᱟᱣ ᱠᱟᱛᱮ ᱧᱮᱞ ᱞᱮᱠᱷᱟᱱ ᱜᱮ ᱵᱟᱰᱟᱭ ᱧᱟᱢᱚᱜᱼᱟ ᱡᱮ ᱮᱰᱢᱤᱴ ᱛᱤᱥ ᱠᱚ ᱮᱢᱚᱜ ᱠᱟᱱᱟ, ᱛᱤᱥ ᱠᱷᱚᱱ ᱠᱚ ᱮᱢᱚᱜ ᱠᱟᱱᱟ᱾ ᱦᱮᱸ, ᱟᱨ ᱡᱟᱦᱟᱸ ᱱᱚᱣᱟ ᱱᱳᱴᱤᱥ ᱠᱚ ᱯᱟᱵᱽᱞᱤᱥ ᱠᱟᱫᱟ 16 ᱛᱟᱹᱨᱤᱠᱷ ᱨᱮ, ᱚᱱᱟ ᱱᱳᱴᱤᱥ ᱦᱚᱸᱯᱮ ᱚᱸᱰᱮ ᱯᱮ ᱧᱮᱞ ᱫᱟᱲᱮᱭᱟᱜᱼᱟ᱾ ᱦᱮᱸ, ᱢᱮᱱᱠᱷᱟᱱ ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱟᱨ ᱛᱟᱭᱚᱢ ᱫᱟᱨᱟᱢ ᱨᱮ ᱯᱨᱮᱠᱴᱤᱥ ᱥᱮᱴ ᱦᱤᱡᱩᱜ ᱠᱟᱱᱟ, ᱚᱱᱟ ᱞᱟᱹᱜᱤᱫ ᱛᱮ ᱛᱟᱺᱜᱤ ᱛᱟᱲᱟᱜ ᱯᱮ ᱛᱟᱦᱮᱱᱟ᱾ ᱢᱮᱱᱠᱷᱟᱱ ᱱᱚᱰᱮ ᱜᱤᱧ ᱢᱩᱪᱟᱹᱫ ᱮᱫᱟ᱾